ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱤᱫᱞᱟᱹᱭ ᱠᱟᱥᱚ᱾ ᱢᱟ ᱛᱚᱵᱮ ᱢᱤᱫ ᱢᱚᱱᱮ ᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱫᱷᱩᱨ ᱵᱟᱵᱟ, ᱜᱟᱱ ᱜᱮ ᱵᱟᱝ ᱜᱟᱱᱚᱜ ᱠᱟᱱᱟ᱾ ᱚᱠᱚᱭ ᱡᱮᱢ ᱥᱟᱵ ᱦᱚᱪᱚᱭᱮᱭᱟ, ᱦᱚᱲ ᱜᱮ ᱵᱟᱢ ᱧᱟᱢ ᱠᱚᱣᱟ᱾ ᱦᱚᱯᱚᱱ ᱢᱟᱹᱭ, ᱦᱤᱡᱩᱜ ᱢᱮᱥᱮ᱾ ᱫᱤᱫᱤᱭᱟᱜ ᱦᱚᱦᱚ ᱟᱸᱡᱚᱢ ᱛᱮ ᱰᱩᱢᱱᱤ ᱟᱹᱴᱩ ᱯᱟᱹᱴᱩ ᱯᱚᱛᱚᱵ ᱫᱚᱦᱚ ᱠᱟᱛᱮ ᱢᱟᱨᱟᱝ ᱫᱤᱫᱤ ᱥᱟᱫᱽᱨᱤᱭᱟᱜ ᱯᱟᱲᱦᱟᱜ ᱚᱲᱟᱜ ᱛᱮ ᱪᱟᱞᱟᱣ ᱮᱱᱟ᱾ ᱢᱟᱥᱮ ᱦᱚᱯᱚᱱ ᱢᱟᱹᱭ, ᱥᱟᱵ ᱛᱤᱧ ᱢᱮ᱾ ᱦᱚᱲ ᱫᱚ ᱵᱟᱵᱟ ᱪᱤᱠᱟᱹ ᱛᱮᱪᱚᱝ ᱩᱱᱟᱹᱜ ᱪᱷᱟᱴ ᱠᱚ ᱠᱟᱥᱚᱭ ᱛᱟᱠᱚᱣᱟ, ᱟᱯᱱᱟᱨ ᱢᱟ ᱜᱟᱱ ᱜᱮ ᱵᱟᱢ ᱜᱟᱱ ᱦᱚᱪᱚᱭᱟ᱾ ᱵᱚᱭᱦᱟ ᱠᱩᱲᱤ ᱪᱮᱛᱟᱱ ᱞᱟᱛᱟᱨ ᱢᱤᱫ ᱛᱮ ᱠᱟᱥᱚ ᱵᱮᱱᱟᱣ ᱠᱤᱱ ᱪᱷᱩᱴᱟᱹᱣ ᱟᱠᱟᱱᱟ᱾ ᱚᱠᱟ ᱴᱷᱮᱱ ᱥᱟᱵ ᱦᱩᱭᱩᱜᱼᱟ, ᱛᱤᱱ ᱢᱟᱨᱟᱝ ᱵᱷᱟᱸᱡᱽ ᱦᱩᱭᱩᱜᱼᱟ, ᱞᱟᱹᱭ ᱞᱟᱹᱭ ᱛᱮ ᱥᱟᱫᱽᱨᱤ ᱰᱩᱢᱱᱤ ᱥᱟᱵ ᱦᱚᱪᱚᱭᱮ ᱠᱟᱱᱟᱭ᱾ ᱰᱩᱢᱱᱤ ᱦᱚᱸ ᱢᱤᱫ ᱢᱚᱱᱮ ᱛᱮ ᱥᱟᱵ ᱤᱫᱤᱭᱮᱫᱟ ᱟᱨᱮ ᱠᱚᱭᱚᱜ ᱨᱟᱠᱟᱵ ᱠᱚᱭᱚᱜ ᱟᱬᱜᱚᱣᱟᱜ ᱠᱟᱱᱟ᱾ ᱡᱟᱹᱱᱤᱡ ᱢᱚᱱᱮ ᱢᱚᱱᱮ ᱛᱮ ᱢᱮᱱ ᱡᱚᱝ ᱠᱟᱱᱟ, ᱤᱧ ᱦᱚᱸ ᱫᱤᱫᱤ ᱞᱮᱠᱟᱧ ᱦᱟᱨᱟ ᱞᱮᱱᱠᱷᱟᱱ ᱱᱚᱝᱠᱟ ᱜᱤᱧ ᱠᱟᱥᱚ ᱵᱟᱸᱫᱮᱱᱟ᱾ ᱠᱟᱥᱚ ᱯᱩᱨᱟᱹᱣ ᱮᱱᱟ᱾ ᱥᱚᱢᱟᱱ ᱥᱟᱺᱦᱤᱡ ᱠᱟᱥᱚ ᱥᱟᱵ ᱡᱤᱢᱴᱟᱹᱣ ᱠᱟᱛᱮ ᱡᱚᱲ ᱡᱟᱸᱜᱟ ᱛᱟᱞᱟᱛᱮ ᱫᱷᱟᱲᱟ ᱠᱷᱚᱱ ᱛᱷᱚᱯᱟ ᱫᱷᱟᱹᱵᱤᱡ ᱮ ᱜᱟᱥᱟᱣ ᱦᱚᱪᱚ ᱠᱮᱫᱮᱭᱟ᱾ ᱥᱟᱹᱨᱤᱜᱮ ᱟᱹᱰᱤ ᱪᱷᱟᱸᱴ ᱠᱟᱥᱚ ᱵᱤᱫᱞᱟᱹᱭ ᱥᱟᱺᱦᱤᱡ ᱵᱮᱱᱟᱣ ᱮᱱᱟ᱾ ᱥᱟᱫᱽᱨᱤ ᱚᱛᱮ ᱡᱚᱦᱚᱜ ᱠᱚᱞᱥᱟᱵ ᱢᱟᱯ ᱢᱚᱛᱚ ᱫᱚᱦᱚ ᱠᱟᱛᱮ ᱨᱮᱵᱮᱫ ᱠᱮᱫᱟᱭ᱾ ᱪᱤᱛᱟᱹᱨ ᱠᱟᱵᱟᱨ ᱥᱤᱞᱤᱠ ᱥᱟᱹᱲᱤ ᱞᱤᱞ ᱵᱞᱟᱣᱩᱡᱽ ᱥᱟᱶ ᱟᱹᱰᱤ ᱴᱚᱥᱚᱠ ᱡᱚᱲ ᱮᱱᱟ᱾ ᱥᱚᱭᱫᱚᱢ ᱛᱟᱨᱮᱱ ᱨᱮ ᱪᱟᱯᱟᱫ ᱨᱟᱠᱟᱵ ᱞᱮᱱ ᱟᱧᱪᱟᱨ ᱜᱮᱸᱫᱟᱜ ᱵᱷᱩᱲᱤ ᱠᱟᱛᱮ ᱰᱩᱢᱱᱤ ᱥᱟᱵ ᱟᱫᱮᱭᱟ᱾ ᱦᱚᱯᱚᱱ ᱢᱟᱹᱭ, ᱛᱤᱸᱡᱟᱹᱣ ᱥᱟᱺᱦᱤᱡ ᱥᱟᱵ ᱢᱮ, ᱜᱚᱜᱚᱜ ᱨᱮᱱᱟᱜ ᱯᱞᱮᱴ ᱞᱟᱝ ᱵᱮᱱᱟᱣᱟ᱾ ᱟᱨ ᱱᱚᱛᱮ ᱠᱚᱭᱚᱜ ᱢᱮ, ᱤᱧ ᱛᱤᱱᱟᱹᱜ ᱚᱥᱟᱨᱤᱧ ᱥᱟᱵ ᱮᱫᱟ, ᱟᱢ ᱦᱚᱸ ᱤᱱᱟᱹᱜ ᱚᱥᱟᱨ ᱜᱮ ᱥᱟᱵ ᱢᱮ᱾ ᱵᱚᱭᱦᱟ ᱠᱩᱲᱤ ᱢᱤᱫ ᱛᱮ ᱫᱟᱜ ᱞᱚ, ᱢᱤᱫ ᱛᱮ ᱛᱚᱯᱚᱱ ᱟᱨ ᱢᱤᱫᱴᱟᱝ ᱵᱤᱪᱷᱱᱟᱹ ᱨᱮ ᱜᱤᱛᱤᱡ ᱠᱟᱛᱮ ᱨᱮᱦᱚᱸ ᱰᱩᱢᱱᱤ ᱫᱤᱫᱤᱭᱟᱜ ᱱᱚᱝᱠᱟ ᱨᱩᱯ ᱫᱚ ᱛᱤᱥ ᱦᱚᱸ ᱵᱟᱭ ᱧᱮᱞ ᱟᱠᱟᱫᱟ᱾ ᱜᱚᱜᱚ, ᱟᱧᱪᱟᱨ ᱨᱮᱱᱟᱜ ᱯᱞᱤᱴ ᱵᱮᱱᱟᱣ ᱵᱟᱝ ᱵᱟᱰᱟᱭᱟᱱ ᱠᱩᱠᱞᱤ ᱢᱮᱫᱦᱟ ᱟᱛᱮ ᱟᱡ ᱫᱤᱫᱤ ᱥᱮᱫ ᱮ ᱠᱚᱭᱚᱜ ᱟᱠᱟᱫᱟ ᱥᱟᱫᱽᱨᱤ᱾ ᱰᱩᱢᱱᱤᱭᱟᱜ ᱠᱚᱭᱚᱜ ᱧᱮᱞᱛᱮ ᱵᱩᱡᱽ ᱛᱤᱭᱳᱜ ᱠᱮᱫᱟ᱾ ᱢᱚᱱᱮ ᱢᱚᱱᱮ ᱛᱮ ᱢᱮᱱ ᱠᱮᱫᱟ, ᱦᱚᱯᱚᱱ ᱢᱟᱹᱭ, ᱠᱚᱭᱚᱜ ᱨᱮᱱᱟᱜ ᱫᱚ ᱪᱮᱫ ᱢᱮᱱᱟᱜᱼᱟ? ᱟᱢ ᱦᱚᱸ ᱦᱟᱯᱮᱱ ᱟᱢᱟᱜ ᱱᱚᱝᱠᱟ ᱨᱩᱯ ᱜᱮᱢ ᱧᱮᱞ ᱧᱟᱢ ᱛᱟᱢᱟ᱾ ᱜᱚᱜᱚ, ᱟᱧᱪᱟᱨ ᱨᱮᱱᱟᱜ ᱯᱞᱤᱴ ᱵᱮᱱᱟᱣ ᱯᱩᱨᱟᱹᱣ ᱮᱱᱟ᱾ ᱥᱚᱢᱟᱱ ᱥᱟᱺᱦᱤᱡ ᱥᱟᱵ ᱠᱟᱛᱮ ᱢᱚᱠᱟ ᱛᱮ ᱴᱟᱸᱰᱮ ᱠᱟᱛᱮ ᱜᱟᱥᱟᱣ ᱵᱟᱹᱭᱥᱟᱹᱣ ᱦᱚᱪᱚ ᱧᱚᱜ ᱠᱮᱫᱮᱭᱟᱭ᱾ ᱰᱩᱢᱱᱤᱭᱟᱜ ᱛᱤᱨᱮ ᱛᱷᱩᱯᱱᱟᱹᱜ ᱞᱮᱱ ᱢᱩᱪᱟᱹᱫ ᱟᱧᱪᱟᱨ ᱥᱟᱵ ᱠᱟᱛᱮ ᱥᱟᱫᱽᱨᱤ ᱟᱡᱟᱜ ᱵᱷᱚᱨᱟᱴ ᱦᱚᱲᱢᱚ ᱨᱮ ᱯᱟᱸᱠ ᱥᱟᱺᱦᱤᱡ ᱮ ᱵᱮᱫᱷᱟᱣ ᱠᱮᱫᱟ᱾ ᱯᱟᱸᱠ ᱡᱚᱠᱷᱚᱱᱮ ᱟᱲᱟᱜ ᱠᱮᱫᱟ, ᱟᱧᱪᱟᱨ ᱜᱮᱸᱫᱟᱜ ᱫᱮᱭᱟ ᱥᱮᱫ ᱨᱮ ᱥᱚᱢᱟᱱ ᱥᱟᱺᱦᱤᱡ ᱡᱷᱤᱞᱟᱹᱣ ᱮᱱᱟ᱾ ᱞᱮᱸᱜᱟ ᱛᱤ ᱠᱟᱲᱪᱩᱝ ᱠᱟᱛᱮ ᱞᱮᱸᱜᱟ ᱫᱟᱹᱵᱤ ᱨᱮ ᱚᱛᱟ ᱡᱤᱞᱟᱹᱛ ᱠᱟᱛᱮ ᱥᱟᱫᱽᱨᱤ ᱞᱟᱹᱠᱛᱤ ᱢᱚᱛᱚ ᱠᱚᱲᱟᱢ ᱪᱮᱛᱟᱱ ᱛᱮ ᱥᱩᱭᱠᱤᱱ ᱥᱟᱺᱦᱤᱡ ᱮ ᱵᱟᱹᱭᱥᱟᱹᱣ ᱠᱮᱫᱟ᱾ ᱟᱡ ᱟᱡ ᱛᱮᱜᱮ ᱟᱡᱟᱜ ᱠᱚᱲᱟᱢᱮ ᱩᱭᱩᱝ ᱠᱮᱫᱟ᱾ ᱡᱟᱹᱱᱤᱡ ᱠᱷᱟᱱ ᱯᱞᱤᱴ ᱱᱟᱯᱟᱭ ᱜᱮ ᱜᱟᱱ ᱟᱠᱟᱱᱟ᱾ ᱞᱮᱸᱜᱟ ᱛᱤ ᱪᱩᱲᱤ ᱨᱮ ᱡᱷᱤᱞᱤᱭᱚᱝ ᱞᱮᱱ ᱥᱮᱯᱴᱤ ᱯᱤᱱ ᱮ ᱨᱟᱲᱟ ᱠᱮᱫᱟ᱾ ᱵᱟᱱᱟᱨ ᱛᱤ ᱛᱮ ᱯᱞᱤᱴ ᱥᱟᱵ ᱡᱩᱛ ᱞᱟᱹᱜᱤᱫ ᱪᱟᱦᱟᱵ ᱥᱮᱯᱴᱤ ᱯᱤᱱ ᱞᱩᱴᱤ ᱠᱤᱱ ᱛᱮ ᱨᱮᱰᱚᱢ ᱢᱤᱫ ᱠᱮᱫᱟ᱾ ᱵᱞᱟᱣᱩᱡᱽ ᱥᱟᱞᱟᱜ ᱯᱞᱤᱴ ᱵᱷᱟᱜᱮ ᱴᱷᱤᱠ ᱥᱟᱵ ᱡᱩᱛ ᱠᱟᱛᱮ ᱵᱷᱤᱛᱨᱤ ᱥᱮᱫ ᱛᱮ ᱥᱮᱯᱴᱤ ᱯᱤᱱ ᱠᱮᱫᱟ᱾ ᱞᱮᱸᱜᱟ ᱛᱤ ᱛᱮ ᱟᱧᱪᱟᱨ ᱜᱮᱸᱫᱟᱜ ᱱᱟᱥᱮᱱᱟᱜ ᱡᱟᱫᱽᱜᱚ ᱟᱫᱟ, ᱡᱟᱹᱱᱤᱡ ᱠᱷᱟᱱ ᱪᱷᱟᱴ ᱜᱮ ᱧᱮᱞᱚᱜ ᱠᱟᱱᱟ᱾ ᱥᱟᱫᱽᱨᱤ ᱟᱨᱥᱤ ᱥᱟᱢᱟᱝ ᱨᱮ ᱛᱤᱸᱜᱩᱭᱮᱱᱟ᱾ ᱥᱟᱹᱨᱤᱜᱮ ᱟᱹᱰᱤ ᱱᱤᱯᱷᱩᱴ ᱥᱟᱺᱦᱤᱡ ᱜᱮ ᱧᱮᱞᱚᱜ ᱠᱟᱱᱟ᱾ ᱠᱚᱞᱮᱡᱽ ᱨᱮᱱᱟᱜ ᱱᱚᱵᱤᱱ ᱵᱚᱨᱚᱱ ᱩᱛᱥᱚᱵ᱾ ᱱᱟᱣᱟ ᱯᱟᱹᱴᱷᱩᱣᱟᱹ ᱞᱮᱠᱟᱛᱮ ᱠᱚᱞᱮᱡᱽ ᱮ ᱪᱟᱞᱟᱜ ᱠᱟᱱᱟ᱾ ᱚᱱᱟᱛᱮ ᱟᱡ ᱠᱩᱥᱤ ᱞᱮᱠᱟᱭ ᱥᱟᱡᱟᱣ ᱮᱱᱟ᱾ ᱛᱟᱭᱚᱢ ᱢᱟᱲᱟᱝ ᱮ ᱩᱭᱩᱝ ᱮᱱᱟ᱾ ᱜᱚᱜᱚ ᱯᱞᱤᱴ ᱦᱚᱸ ᱱᱟᱥᱮ ᱱᱟᱥᱮ ᱠᱚᱭᱚᱜ ᱟᱫᱟ᱾ ᱡᱟᱹᱱᱤᱡ ᱠᱷᱟᱱ ᱡᱷᱚᱛᱚᱢ ᱜᱮ ᱴᱷᱤᱠ ᱴᱷᱤᱠ ᱜᱮ ᱢᱮᱱᱟᱜᱼᱟ᱾ ᱥᱟᱫᱽᱨᱤ ᱥᱟᱭᱠᱮᱞ ᱮ ᱴᱷᱮᱞᱟᱣ ᱩᱰᱩᱠ ᱠᱮᱫᱟ᱾ ᱦᱚᱯᱚᱱ ᱮᱨᱟ ᱢᱤᱥᱨᱟ ᱡᱩᱫᱤ ᱠᱚᱞᱮᱡᱽ ᱛᱮᱠᱚ ᱪᱟᱞᱟᱜᱼᱟ, ᱟᱭᱳ ᱵᱟᱵᱟ ᱥᱮ ᱵᱚᱠᱚ ᱵᱚᱭᱦᱟ ᱠᱚᱣᱟᱜ ᱠᱚᱲᱟᱢ ᱫᱚ ᱜᱚᱨᱚᱵ ᱛᱮ ᱵᱟᱝ ᱨᱮᱦᱚᱸ ᱨᱟᱹᱥᱠᱟᱹ ᱫᱚ ᱱᱟᱥᱮ ᱱᱟᱥᱮ ᱯᱷᱩᱞᱟᱹᱜ ᱜᱮᱭᱟ᱾ ᱪᱮᱫᱟᱜ ᱥᱮ ᱛᱤᱱᱟᱹᱜ ᱦᱚᱲ ᱨᱮᱱ ᱦᱚᱯᱚᱱ ᱮᱨᱟ ᱢᱤᱥᱨᱟ ᱠᱚᱞᱮᱡᱽ ᱨᱮᱠᱚ ᱯᱟᱲᱦᱟᱜ ᱠᱟᱱᱟ᱾ ᱟᱵᱚ ᱠᱚᱨᱮᱱ ᱦᱚᱯᱚᱱ ᱮᱨᱟ ᱢᱤᱥᱨᱟ ᱠᱚᱢᱟ 8, 9 ᱠᱚ ᱨᱟᱠᱟᱵ ᱞᱮᱱᱠᱷᱟᱱ ᱜᱮ ᱡᱟᱶᱟᱭ ᱜᱤᱰᱤ ᱠᱟᱠᱚ ᱨᱮᱱᱟᱜ ᱜᱮᱵᱚᱱ ᱠᱩᱨᱩᱢᱩᱴᱩᱭᱟ᱾ ᱵᱟᱝ ᱫᱚ ᱠᱩᱲᱤ ᱜᱤᱫᱽᱨᱟᱹ ᱫᱚ ᱵᱚᱡᱷᱟ ᱞᱮᱠᱟ ᱵᱚᱱ ᱢᱚᱱᱮ ᱠᱚ, ᱵᱟᱝ ᱫᱚ ᱡᱟᱦᱟᱱ ᱵᱚᱛᱚᱨ ᱛᱮ᱾ ᱢᱮᱱᱠᱷᱟᱱ ᱨᱟᱢᱥᱟᱭ ᱢᱟᱥᱴᱟᱨ ᱫᱚ ᱠᱩᱲᱤ ᱜᱤᱫᱽᱨᱟᱹ ᱡᱟᱶᱟᱭ ᱜᱤᱰᱤ ᱨᱮᱱᱟᱜ ᱫᱚ ᱵᱟᱭ ᱦᱟᱹᱭ ᱯᱟᱹᱭ ᱠᱟᱱᱟ᱾ 8, 9 ᱯᱟᱲᱦᱟᱜ ᱚᱠᱛᱚ ᱱᱟᱣᱟ ᱯᱮᱲᱟ ᱠᱚᱫᱚ ᱦᱟᱱᱛᱮ ᱱᱟᱛᱮ ᱠᱷᱚᱱ ᱠᱷᱚᱵᱚᱨ ᱫᱚᱠᱚ ᱵᱷᱮᱡᱟ ᱞᱮᱫ ᱜᱮᱭᱟ᱾ ᱪᱮᱫᱟᱜ ᱥᱮ ᱥᱟᱫᱽᱨᱤ ᱫᱚᱢᱮ ᱵᱟᱭ ᱵᱷᱟᱜᱮᱨᱟ, ᱧᱮᱞ ᱡᱚᱝ ᱛᱮᱫᱚ ᱵᱟᱭ ᱵᱟᱹᱲᱤᱡᱼᱟ, ᱥᱟᱡᱟᱣ ᱞᱮᱱᱠᱷᱟᱱ ᱱᱟᱯᱟᱭ ᱜᱮ ᱧᱮᱞᱚᱜᱼᱟ᱾ ᱨᱟᱢᱥᱟᱭ ᱵᱮᱥᱨᱟᱡ ᱢᱟᱨᱟᱝ ᱠᱩᱲᱤ ᱜᱮ ᱢᱟᱹᱭ ᱥᱟᱫᱽᱨᱤ ᱫᱚ ᱱᱮᱥ ᱜᱮ ᱦᱟᱭ ᱥᱮᱠᱮᱱᱰᱟᱨᱤ ᱰᱤᱵᱷᱤᱥᱚᱱ ᱛᱮ ᱦᱟᱭᱟᱨ ᱥᱮᱠᱮᱱᱰᱟᱨᱤ ᱯᱟᱥ ᱠᱟᱛᱮ ᱠᱚᱞᱮᱡᱽ ᱨᱮ ᱵᱷᱚᱨᱛᱤ ᱟᱠᱟᱱᱟ ᱦᱤᱥᱴᱨᱤ ᱚᱱᱟᱨᱥ ᱦᱟᱛᱟᱣ ᱠᱟᱛᱮ᱾ ᱨᱟᱢᱥᱟᱭ ᱵᱮᱥᱨᱟ ᱫᱚ ᱟᱛᱳ ᱨᱮᱱ ᱯᱨᱟᱭᱢᱟᱨᱤ ᱥᱠᱩᱞ ᱨᱮᱜᱮ ᱢᱟᱥᱴᱟᱨᱤᱭᱟ᱾ ᱨᱟᱢᱥᱟᱭ ᱫᱚ ᱥᱠᱩᱞ ᱨᱤᱱᱤᱡ ᱦᱚᱯᱚᱱ ᱢᱟᱥᱴᱟᱨ, ᱵᱟᱝᱢᱟ ᱢᱮᱴᱨᱤᱠ ᱫᱚ ᱵᱟᱭ ᱯᱟᱥ ᱟᱠᱟᱫᱟ᱾ ᱚᱱᱟᱛᱮ ᱢᱟᱨᱮ ᱠᱟᱛᱮᱫ ᱨᱮᱦᱚᱸ ᱢᱟᱨᱟᱝ ᱢᱟᱥᱴᱟᱨ ᱫᱚ ᱵᱟᱭ ᱦᱩᱭ ᱟᱠᱟᱱᱟ᱾ ᱚᱱᱟᱜᱮ ᱨᱟᱢᱥᱟᱭ ᱢᱟᱥᱴᱟᱨ ᱫᱚ ᱢᱟᱨᱟᱝ ᱨᱮᱸᱜᱮᱡ ᱛᱟᱦᱮᱸᱭᱮᱱ ᱜᱮᱭᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾